ᱱᱟᱣᱟ ᱫᱤᱱ ᱱᱟᱣᱟ ᱵᱞᱚᱜ ᱨᱮ ᱟᱯᱮ ᱥᱟᱱᱟᱢ ᱦᱚᱲᱤᱧ ᱥᱟᱹᱜᱩᱱ ᱫᱟᱨᱟᱢᱮᱫ ᱯᱮᱭᱟ᱾ ᱵᱟᱨᱥᱤᱧ ᱯᱮ ᱢᱟᱦᱟ ᱫᱚ ᱵᱞᱚᱜ ᱵᱟᱝ ᱦᱮᱡ ᱟᱠᱟᱱ ᱛᱟᱵᱚᱱᱟ, ᱱᱚᱣᱟ ᱠᱷᱟᱹᱛᱤᱨ ᱟᱯᱮ ᱠᱚᱴᱷᱮᱱ ᱟᱹᱰᱤ ᱫᱩᱠᱤᱧ ᱥᱚᱫᱚᱨᱮᱫ ᱛᱟᱵᱚᱱᱟ᱾ ᱟᱨ ᱛᱮᱦᱮᱧ ᱫᱚ ᱯᱩᱨᱟᱹ ᱢᱟᱴᱷ ᱥᱮᱫ ᱠᱷᱚᱱᱟᱜ ᱜᱮ ᱵᱞᱚᱜ ᱤᱧ ᱵᱮᱱᱟᱣᱮᱫ ᱛᱟᱵᱚᱱᱟ, ᱚᱲᱟᱜ ᱨᱮᱫᱚ ᱵᱟᱹᱱᱩᱜ ᱤᱧᱟ᱾ ᱟᱨ ᱟᱹᱰᱤ ᱵᱷᱳᱨ ᱧᱚᱜ ᱛᱮᱜᱮ ᱠᱟᱹᱢᱤ ᱦᱮᱡ ᱦᱩᱭ ᱟᱠᱟᱱᱟ, ᱵᱟᱫᱚᱢ ᱯᱟᱣ ᱚᱲᱟᱜ ᱦᱮᱡ ᱦᱩᱭ ᱟᱠᱟᱱᱟ᱾ ᱟᱨ ᱱᱚᱜᱼᱚᱭ ᱱᱚᱝᱠᱟᱧ ᱯᱟᱣᱮᱫ ᱛᱟᱵᱚᱱᱟ, ᱠᱚᱭᱚᱜ ᱛᱟᱵᱚᱱ ᱯᱮ᱾ ᱱᱚᱜᱼᱚ ᱱᱚᱝᱠᱟ ᱵᱟᱫᱚᱢ ᱟᱹᱰᱤᱴᱟ ᱜᱮ ᱦᱟᱨᱟ ᱜᱚᱫ ᱟᱠᱟᱱᱟ᱾ ᱟᱨ ᱫᱟᱜ ᱱᱤᱭᱟᱹ ᱥᱚᱢᱚᱭ ᱵᱟᱦᱟ ᱨᱮᱭᱟᱜ ᱢᱤᱫᱴᱟᱝ ᱤᱭᱟᱹ ᱦᱮᱡ ᱜᱚᱫ ᱟᱠᱟᱱᱟ᱾ ᱫᱟᱜ ᱱᱤᱭᱟᱹ ᱥᱚᱢᱚᱭ ᱧᱟᱢ ᱞᱮᱠᱷᱟᱱ ᱟᱹᱰᱤ ᱛᱮᱫ ᱜᱮ ᱤᱭᱟᱹᱜᱼᱟ, ᱢᱟᱱᱮ ᱫᱟᱱᱟ ᱠᱚᱦᱚᱸ ᱯᱩᱨᱚᱱᱚᱜᱼᱟ᱾ ᱛᱟᱨᱯᱚᱨ ᱱᱚᱜᱼᱚ ᱱᱚᱝᱠᱟᱛᱮ ᱱᱟᱞᱟᱛᱮ ᱫᱟᱜ ᱦᱤᱡᱩᱜ ᱠᱟᱱᱟ, ᱦᱟᱱᱮ ᱦᱟᱱᱛᱮ ᱠᱷᱚᱱᱟᱜ ᱫᱟᱜ ᱦᱤᱡᱩᱜ ᱠᱟᱱᱟ, ᱦᱟᱱᱮ ᱦᱟᱱᱛᱮ ᱠᱷᱚᱱᱟᱜ ᱦᱤᱡᱩᱜ ᱠᱟᱱᱟ᱾ ᱟᱨ ᱟᱹᱰᱤ ᱥᱟᱺᱜᱤᱧ ᱠᱷᱚᱱᱟᱜ ᱫᱟᱜ ᱞᱮ ᱟᱹᱜᱩᱭᱮᱫᱟ, ᱦᱟᱱᱮ ᱯᱟᱹᱭᱤᱯ ᱧᱮᱞᱚᱜ ᱠᱟᱱᱟ, ᱦᱟᱱᱮ ᱢᱟᱫ ᱡᱷᱩᱲ ᱚᱱᱠᱟᱛᱮ, ᱟᱨ ᱢᱤᱱᱤ ᱫᱚ ᱢᱮᱱᱟᱜᱼᱟ ᱦᱟᱱᱮ ᱟᱹᱛᱩ ᱤᱭᱟᱹ ᱧᱮᱞᱚᱜ ᱠᱟᱱ ᱫᱚ, ᱚᱱᱟ ᱫᱚ ᱢᱤᱫᱴᱟᱝ ᱤᱭᱟᱹ ᱠᱟᱱᱟ, ᱦᱟᱱᱮ ᱦᱟᱸᱰᱮ ᱟᱹᱰᱤ ᱦᱚᱯᱚᱱ ᱧᱚᱜ ᱧᱮᱞᱚᱜ ᱠᱟᱱᱟ, ᱦᱚᱭᱛᱳ ᱵᱟᱯᱮ ᱧᱮᱧᱟᱢ ᱫᱟᱲᱮᱭᱟᱜ ᱠᱟᱱᱟ᱾ ᱦᱟᱱᱮ ᱦᱟᱱᱛᱮ ᱠᱷᱚᱱᱟᱜ ᱫᱟᱜ ᱫᱚ ᱟᱹᱜᱩ ᱦᱩᱭᱩᱜ ᱠᱟᱱᱟ᱾ ᱫᱟᱜ ᱠᱚᱧ ᱧᱮᱞ ᱵᱟᱲᱟᱭᱮᱫᱟ, ᱱᱚᱜᱼᱚ ᱱᱚᱝᱠᱟ ᱫᱟᱜ ᱦᱤᱡᱩᱜ ᱠᱟᱱᱟ᱾ ᱟᱨ ᱱᱚᱣᱟ ᱥᱟᱭᱤᱰ ᱦᱚᱸ ᱱᱚᱜᱼᱚᱭ ᱫᱟᱜ, ᱱᱚᱣᱟᱴᱟᱜ ᱫᱚ ᱦᱩᱭ ᱟᱠᱟᱱᱟ, ᱟᱨᱦᱚᱸᱧ ᱯᱷᱳᱲ ᱟᱫᱟ, ᱱᱚᱣᱟᱴᱟᱜ ᱨᱮ ᱦᱤᱡᱩᱜ ᱠᱟᱱᱟ᱾ ᱫᱚᱢᱮ ᱰᱤᱥᱴᱮᱱᱥ ᱵᱟᱞᱮ ᱫᱚᱦᱚ ᱠᱟᱫᱟ, ᱟᱞᱮ ᱜᱮᱞᱮ ᱠᱟᱹᱢᱤ ᱞᱮᱫ ᱛᱟᱦᱮᱸᱫ ᱦᱟᱱᱮ ᱩᱱ ᱥᱚᱢᱚᱭ ᱨᱮ᱾ ᱠᱷᱩᱵ 8 ᱯᱷᱩᱴ ᱵᱷᱤᱛᱤᱨ ᱨᱮ, ᱱᱚᱣᱟ ᱟᱲᱮ ᱠᱷᱚᱱᱟᱜ ᱱᱚᱣᱟ ᱟᱲᱮ ᱛᱮ 8 ᱯᱷᱩᱴ ᱵᱷᱤᱛᱤᱨ ᱨᱮᱞᱮ ᱫᱚᱦᱚ ᱠᱟᱫᱟᱞᱮ᱾ ᱟᱨ ᱟᱹᱰᱤ ᱥᱮᱛᱟᱜ ᱨᱮᱜᱮ ᱦᱮᱡ ᱦᱩᱭ ᱠᱟᱱᱟ, ᱥᱮᱛᱟᱜ ᱪᱮᱫᱟᱜ ᱵᱟᱝ ᱫᱟᱜ ᱯᱟᱣ ᱠᱟᱹᱢᱤ ᱛᱚ, ᱠᱟᱨᱮᱱᱴ ᱢᱟᱨᱮᱱᱴ ᱫᱟᱹᱲ ᱞᱮᱠᱷᱟᱱ ᱱᱚᱣᱟ ᱞᱟᱹᱜᱤᱫ ᱛᱮᱜᱮ ᱮᱢᱚᱱ ᱫᱮᱨᱤᱜᱼᱟ ᱥᱮ ᱵᱟᱝ, ᱟᱹᱰᱤ ᱫᱮᱨᱤᱜᱼᱟ᱾ ᱱᱟᱞᱟ ᱦᱚᱸ ᱴᱷᱤᱠ ᱜᱮᱛᱤᱧᱟ, ᱦᱟᱱᱛᱮ ᱠᱷᱚᱱᱟᱜ ᱤᱧ ᱠᱚᱭᱚᱜ ᱟᱹᱜᱩ ᱠᱟᱣᱫᱟ, ᱢᱚᱴᱟᱢᱩᱴᱤ ᱴᱷᱤᱠ ᱜᱮᱭᱟ᱾ ᱟᱨ ᱫᱟᱜ ᱠᱚᱦᱚᱸ ᱱᱚᱜᱼᱚ ᱱᱚᱝᱠᱟ ᱦᱤᱡᱩᱜ ᱠᱟᱱᱟ, ᱱᱚᱜᱼᱚ ᱱᱚᱣᱟ ᱱᱟᱞᱟᱛᱮ ᱦᱤᱡᱩᱜ ᱠᱟᱱᱟ ᱮᱠᱫᱚᱢ ᱦᱟᱱᱛᱮ᱾ ᱠᱩᱰᱤ ᱠᱚ ᱥᱟᱵ ᱠᱟᱛᱮ ᱤᱧ ᱫᱚᱧ ᱟᱹᱪᱩᱨ ᱵᱟᱲᱟᱜ ᱠᱟᱱᱟ᱾ ᱟᱨ ᱱᱤᱛᱚᱜ ᱫᱚ ᱰᱟᱝᱨᱟ ᱢᱮᱨᱚᱢ ᱠᱚᱦᱚᱸ ᱚᱠᱚᱭ ᱦᱚᱸ ᱵᱟᱠᱚ ᱟᱹᱜᱩ ᱟᱠᱟᱫ ᱠᱚᱣᱟ, ᱠᱚ ᱟᱹᱜᱩ ᱟᱠᱟᱫ ᱠᱚᱣᱟ ᱦᱟᱸᱜ ᱠᱷᱟᱡ᱾ ᱱᱤᱛᱚᱜ ᱳᱭ ᱛᱤᱱᱟᱹᱜ ᱵᱟᱡᱟᱜ ᱠᱟᱱᱟ? 5ᱴᱟ ᱜᱟᱱ ᱵᱟᱡᱟᱜ ᱠᱟᱱᱟ, ᱦᱮᱸ, 5:30 ᱚᱱᱠᱟ ᱵᱟᱡᱟᱜ ᱠᱟᱱᱟ᱾ 7ᱴᱟ, 8ᱴᱟ, 9ᱴᱟ, 10ᱴᱟ ᱫᱤᱜᱮ ᱠᱚ ᱟᱹᱜᱩ ᱠᱚᱣᱟ, ᱩᱱ ᱛᱮᱫᱚ ᱟᱞᱮᱭᱟᱜ ᱠᱟᱹᱢᱤ ᱠᱚᱫᱚ ᱦᱩᱭ ᱜᱚᱫᱚᱜᱼᱟ᱾ ᱱᱚᱸᱰᱮ ᱫᱟᱜ ᱯᱟᱣ ᱠᱩᱲᱟᱹᱣ ᱜᱚᱫᱚᱜᱼᱟ᱾ ᱫᱟᱜ ᱯᱟᱣ ᱠᱟᱛᱮ ᱚᱱᱟ ᱯᱟᱹᱭᱤᱯ ᱠᱚᱞᱮ, ᱦᱟᱱᱮ ᱦᱟᱱᱟ ᱫᱷᱟᱨᱮ ᱠᱚᱭᱚᱜ ᱯᱮ, ᱯᱟᱹᱭᱤᱯ ᱧᱮᱞᱚᱜ ᱠᱟᱱᱟ ᱯᱩᱸᱰ ᱜᱮ, ᱚᱱᱟ ᱫᱚ ᱯᱟᱹᱭᱤᱯ ᱠᱟᱱᱟ, ᱱᱟᱣᱟ ᱯᱟᱹᱭᱤᱯ ᱠᱟᱱᱟ᱾ ᱦᱟᱱᱮ ᱦᱟᱱᱛᱮ ᱧᱚᱜ ᱠᱷᱚᱱᱟᱜ ᱞᱮ ᱟᱹᱜᱩ ᱠᱟᱫᱟ ᱛᱚ, 600 ᱯᱷᱩᱴ, ᱢᱟᱱᱮ ᱵᱟᱨ ᱵᱟᱱᱰᱤᱞ ᱯᱟᱹᱭᱤᱯ ᱞᱮ ᱞᱟᱜᱟᱣ ᱠᱟᱫᱟᱞᱮ᱾ ᱜᱟᱯᱟ ᱢᱮᱭᱟᱝ ᱦᱚᱸ ᱱᱚᱣᱟ ᱵᱟᱫᱟᱢ ᱨᱮᱜᱮ ᱫᱟᱜ ᱯᱟᱣ ᱦᱩᱭᱩᱜᱼᱟ᱾ ᱱᱚᱸᱰᱮ ᱟᱨᱦᱚᱸ ᱦᱟᱸᱰᱮ ᱢᱮᱱᱟᱜᱼᱟ᱾ ᱟᱫᱚ ᱛᱮᱦᱮᱧ ᱫᱚ ᱚᱲᱟᱜ ᱨᱮᱫᱚ ᱵᱞᱚᱜ ᱵᱟᱝ ᱛᱮᱭᱟᱨ ᱦᱩᱭ ᱞᱮᱱᱟ, ᱪᱮᱫᱟᱜ ᱥᱮ ᱧᱩᱛ ᱧᱩᱛ ᱛᱟᱦᱮᱸ ᱠᱟᱱᱟ, ᱟᱹᱰᱤ ᱛᱮᱫ ᱜᱮ ᱧᱩᱛ ᱧᱩᱛ ᱛᱟᱦᱮᱸ ᱠᱟᱱᱟ, ᱢᱟᱱᱮ ᱠᱷᱩᱵ ᱜᱮ ᱧᱩᱛ ᱛᱟᱦᱮᱸ ᱠᱟᱱᱟ᱾ ᱟᱨ ᱵᱤᱴᱤ ᱛᱟᱠᱚ ᱦᱚᱸ ᱡᱟᱹᱯᱤᱫ ᱨᱮᱜᱮ ᱢᱮᱱᱟᱜ ᱠᱚᱣᱟ, ᱩᱱᱠᱩ ᱦᱚᱸᱧ ᱵᱟᱹᱜᱤ ᱦᱚᱴᱚ ᱟᱠᱟᱫ ᱠᱚᱣᱟ᱾ ᱟᱨ ᱤᱧ ᱦᱚᱸᱧ ᱦᱮᱡ ᱟᱠᱟᱱᱟ᱾ ᱟᱫᱚ ᱵᱤᱴᱤ ᱫᱚ ᱦᱟᱸᱜ ᱮ ᱯᱟᱸᱡᱟᱧ ᱜᱮᱭᱟᱭ, ᱟᱫᱚ ᱵᱟᱵᱟ ᱚᱠᱟᱭᱮᱱᱟᱭ, ᱵᱟᱵᱟ ᱚᱠᱟᱭᱮᱱᱟᱭ? ᱟᱫᱚ ᱞᱟᱹᱭᱟᱭᱟᱭ ᱦᱟᱸᱜ ᱵᱤᱴᱤ ᱟᱭᱳ, ᱩᱱᱤ ᱫᱚ ᱠᱟᱹᱢᱤ ᱪᱟᱞᱟᱣ ᱠᱟᱱᱟᱭ᱾ ᱧᱮᱞ ᱫᱟᱲᱮᱭᱟᱜ ᱠᱟᱱᱟ, ᱤᱧ ᱢᱟ ᱠᱟᱹᱢᱤ ᱦᱚᱲ ᱠᱟᱱ ᱛᱟᱵᱚᱱᱟᱹᱧ, ᱡᱟᱦᱟᱸ ᱴᱷᱮᱱ ᱜᱮ ᱪᱮᱫᱠᱟᱱ ᱯᱚᱨᱤᱥᱛᱷᱤᱛᱤ ᱨᱮᱜᱮᱧ ᱛᱟᱦᱮᱱ ᱛᱟᱵᱚᱱᱟ, ᱚᱱᱠᱟ ᱜᱤᱧ ᱫᱮᱠᱷᱟᱣ ᱟᱵᱚᱱ ᱛᱟᱵᱚᱱᱟ᱾ ᱦᱚᱭᱛᱳ ᱧᱮᱞᱛᱮ ᱨᱳᱢᱟᱱᱴᱤᱠ ᱥᱟᱺᱦᱤᱡ ᱵᱟᱝ ᱧᱮᱞᱚᱜ ᱛᱟᱵᱚᱱ ᱨᱮᱦᱚᱸ, ᱢᱚᱴᱟᱢᱩᱴᱤ ᱵᱞᱚᱜ ᱨᱮᱫᱚᱧ ᱛᱟᱦᱮᱸ ᱤᱫᱤᱜ ᱛᱟᱵᱚᱱᱟ᱾ ᱦᱮᱸ, ᱟᱨ ᱥᱟᱱᱟᱢ ᱠᱚ ᱵᱷᱟᱜᱮ ᱛᱟᱦᱮᱱ ᱛᱟᱵᱚᱱ ᱯᱮ, ᱟᱨ ᱤᱧ ᱦᱚᱸ ᱵᱷᱟᱜᱮ ᱛᱟᱦᱮᱸ ᱞᱟᱹᱜᱤᱫ ᱜᱤᱧ ᱨᱤᱠᱟᱹᱭ ᱛᱟᱵᱚᱱᱟ᱾ ᱮᱱᱛᱮ ᱨᱮᱦᱚᱸ ᱱᱚᱣᱟ ᱛᱟᱞᱟ ᱛᱟᱞᱟ ᱛᱮᱜᱮ ᱠᱟᱹᱴᱤᱡ ᱠᱟᱹᱢᱤ ᱤᱫᱤ ᱦᱩᱭᱩᱜᱼᱟ᱾ ᱟᱞᱮ ᱱᱚᱰᱮ ᱫᱚ ᱮᱢᱚᱱ ᱢᱤᱫᱴᱟᱝ ᱡᱟᱭᱜᱟ ᱠᱟᱱᱟ ᱥᱮ, ᱮᱠᱫᱚᱢ ᱯᱤᱭᱳᱨ ᱥᱟᱱᱛᱟᱲ ᱢᱮᱱᱟᱜ ᱞᱮᱭᱟ᱾ ᱟᱹᱰᱤ ᱡᱟᱹᱥᱛᱤ ᱧᱚᱜ ᱜᱮ, ᱢᱟᱱᱮ ᱨᱟᱹᱥᱤ ᱧᱚᱜ ᱜᱮ ᱥᱟᱱᱛᱟᱲ ᱢᱮᱱᱟᱜ ᱞᱮᱭᱟ᱾ ᱚᱱᱟ ᱠᱟᱨᱚᱱ ᱛᱮ ᱱᱚᱣᱟ ᱯᱩᱨᱟᱹ ᱢᱟᱴᱷ ᱫᱚ ᱥᱮ ᱯᱩᱨᱟᱹ ᱯᱷᱟᱸᱠᱟ ᱟᱠᱟᱱᱟ᱾ ᱟᱨ ᱥᱩᱨ ᱨᱮ ᱩᱱᱠᱩ ᱡᱩᱫᱤ ᱠᱚ ᱛᱟᱦᱮᱸ ᱠᱚᱜᱼᱟ, ᱛᱟᱦᱚᱞᱮ ᱩᱱᱠᱩ ᱫᱚ ᱠᱟᱹᱴᱤᱡ ᱢᱟᱱᱮ ᱪᱮᱫᱠᱟ ᱠᱚ ᱪᱟᱞᱟᱠ ᱜᱮᱭᱟ ᱠᱚ, ᱢᱤᱱᱤ ᱴᱤᱱᱤ ᱦᱮᱱᱛᱮᱱ ᱟᱹᱞᱩ ᱯᱷᱟᱹᱞᱩ ᱠᱚ ᱨᱚᱦᱚᱭ ᱠᱮᱭᱟ ᱠᱚ᱾ ᱵᱟᱝᱠᱷᱟᱱ ᱱᱚᱜᱼᱚᱭ ᱯᱮ ᱧᱮᱞ ᱮᱫᱟ ᱥᱮ, ᱱᱚᱣᱟ ᱫᱷᱟᱨᱮ ᱫᱚ ᱡᱷᱚᱛᱚ ᱥᱟᱱᱛᱟᱲᱟᱜ ᱮᱠᱫᱚᱢ ᱦᱟᱱᱮ ᱦᱟᱱᱛᱮ ᱢᱤᱫᱴᱟᱝ ᱠᱮᱱᱮᱞ ᱢᱮᱱᱟᱜᱼᱟ, ᱦᱟᱱᱛᱮ ᱛᱮᱦᱚᱸ ᱯᱩᱨᱟᱹ ᱥᱟᱱᱛᱟᱲᱟᱜ ᱜᱮ, ᱯᱩᱨᱟᱹ ᱥᱟᱱᱛᱟᱲᱟᱜ, ᱯᱩᱨᱟᱹ ᱥᱟᱱᱛᱟᱲᱟᱜ ᱜᱮ᱾ ᱟᱹᱞᱩ ᱯᱷᱟᱹᱞᱩ ᱠᱚ ᱪᱟᱥ ᱠᱮᱭᱟ ᱡᱩᱫᱤ ᱮᱴᱟᱜ ᱡᱟᱹᱛ ᱠᱚ ᱛᱟᱦᱮᱸ ᱠᱚᱜᱼᱟ ᱠᱚ᱾ ᱟᱫᱚ ᱟᱵᱚ ᱥᱟᱱᱛᱟᱲ ᱢᱟᱵᱚᱱ ᱵᱟᱲᱟᱭ ᱜᱮᱭᱟ, ᱢᱟᱱᱮ ᱵᱟᱝ ᱞᱮᱜᱮ ᱵᱮᱴᱟᱨᱟ, ᱡᱚᱛᱚ ᱠᱷᱚᱱᱟᱜ ᱢᱟᱨᱟᱝ ᱵᱷᱟᱜᱮ ᱠᱟᱛᱷᱟ ᱦᱩᱭᱩᱜ ᱠᱟᱱᱟ ᱵᱟᱝ ᱞᱮᱜᱮ ᱵᱮᱴᱟᱨᱟ᱾ ᱮᱵᱟᱨ ᱡᱩᱫᱤ ᱞᱟᱹᱭᱟ ᱢᱤᱫᱴᱟᱝ ᱠᱷᱟᱨᱟᱯ ᱢᱤᱫᱴᱟᱝ ᱤᱭᱟᱹ, ᱚᱱᱮ ᱚᱱᱠᱟ ᱠᱟᱱ ᱛᱟᱵᱚᱱᱟ᱾ ᱯᱩᱨᱟᱹ ᱟᱞᱮᱭᱟᱜ ᱱᱚᱣᱟ ᱢᱟᱴᱷ ᱨᱮᱫᱚ ᱥᱟᱱᱛᱟᱲᱟᱜ ᱜᱮ ᱪᱟᱥ ᱠᱟᱱᱟ, ᱯᱩᱨᱟᱹᱴᱟ ᱜᱮ, ᱮᱠᱫᱚᱢ ᱯᱩᱨᱟᱹᱴᱟ ᱜᱮ ᱥᱟᱱᱛᱟᱲᱟᱜ ᱪᱟᱥ ᱠᱟᱱᱟ᱾ ᱟᱫᱚ ᱵᱟᱹᱱᱩᱜ ᱠᱚ ᱠᱷᱟᱹᱛᱤᱨ ᱢᱤᱫᱴᱟᱝ ᱱᱚᱣᱟ ᱜᱮ ᱚᱥᱩᱵᱤᱫᱷᱟ ᱠᱟᱱᱟ᱾ ᱟᱫᱚ ᱥᱟᱱᱛᱟᱲ ᱦᱚᱸ ᱵᱟᱹᱭ ᱵᱟᱹᱭ ᱛᱮᱫᱚ ᱠᱚ ᱢᱚᱱᱮ ᱨᱮ ᱨᱟᱹᱜᱤ ᱦᱤᱡᱩᱜ ᱠᱟᱱ ᱛᱟᱠᱚᱣᱟ ᱡᱮ ᱟᱵᱚ ᱦᱚᱸ ᱱᱚᱝᱠᱟ ᱵᱚᱱ ᱠᱚᱨᱟᱣᱟ, ᱛᱤᱱ ᱫᱤᱱ ᱴᱷᱮᱱ ᱫᱚ ᱩᱱᱠᱩ ᱮᱴᱟᱜ ᱡᱟᱹᱛᱤ ᱴᱷᱮᱱ ᱵᱚᱱ ᱠᱟᱹᱢᱤᱭᱟᱵᱚᱱ ᱠᱤ ᱠᱟᱹᱢᱤ ᱦᱚᱪᱚ ᱠᱚᱣᱟ ᱵᱚᱱ ᱟᱵᱚᱨᱮᱱ ᱚᱲᱟᱜ ᱨᱮᱱ ᱦᱚᱲ᱾ ᱦᱮᱸ, ᱟᱵᱚ ᱠᱚ ᱛᱮᱭᱟᱨ ᱞᱮᱱ ᱛᱟᱵᱚᱱ ᱠᱷᱟᱱ ᱱᱚᱝᱠᱟ ᱡᱟ ᱩᱰᱟᱹᱝ ᱜᱮ ᱪᱟᱥᱵᱟᱥ ᱠᱟᱛᱮ ᱦᱚᱲ ᱠᱚ ᱟᱯᱟᱥᱩᱞᱚᱜ ᱠᱟᱱᱟ ᱠᱚ, ᱠᱚᱢᱯᱞᱤᱴ ᱮᱱ ᱛᱟᱵᱚᱱᱟ᱾ ᱟᱫᱚ ᱱᱤᱛᱚᱜ ᱫᱚ ᱯᱟᱭᱤᱯ ᱜᱩᱲᱭᱟᱹᱣ ᱤᱫᱤ ᱦᱩᱭᱩᱜᱼᱟ ᱦᱟᱸᱜ᱾ ᱯᱟᱭᱤᱯ ᱱᱚᱰᱮ ᱵᱤᱪᱷᱟᱹᱣ ᱨᱮ ᱢᱮᱱᱟᱜᱼᱟ᱾ ᱯᱟᱣ ᱫᱚ ᱱᱤᱛᱚᱜ ᱛᱤᱱᱟᱹᱜ ᱵᱟᱡᱟᱜ ᱠᱟᱱᱟ? 9:30 ᱵᱟᱡᱟᱣ ᱠᱟᱱᱟ᱾ 9:30 ᱨᱮᱜᱮ ᱞᱤᱧ ᱠᱚᱢᱯᱞᱤᱴ ᱠᱮᱫᱟ᱾ 1 ᱵᱤᱜᱷᱟᱹ ᱛᱟᱦᱮᱸ ᱠᱟᱱᱟ᱾ ᱟᱨ ᱦᱚᱸᱜᱼᱚ ᱱᱚᱝᱠᱟ ᱯᱟᱭᱤᱯ ᱢᱮᱱᱟᱜᱼᱟ, ᱦᱚᱸᱜᱼᱚᱭ ᱦᱚᱸᱜᱼᱚ ᱱᱚᱝᱠᱟ ᱢᱮᱱᱟᱜᱼᱟ᱾ ᱟᱨ ᱡᱚᱭᱮᱱ ᱢᱩᱠ ᱴᱷᱮᱱ ᱠᱷᱚᱱᱟᱜ ᱚᱸᱰᱮ ᱡᱚᱭᱮᱱ ᱢᱩᱠ ᱴᱷᱮᱱ ᱞᱟᱲᱟ ᱜᱚᱫ ᱠᱟᱜᱼᱟ᱾ ᱫᱤᱭᱮ ᱦᱟᱱᱛᱮ ᱠᱷᱚᱱᱟᱜ ᱚᱱᱛᱮ ᱫᱚ ᱠᱟᱹᱴᱤᱡ ᱟᱯ ᱜᱮᱭᱟ, ᱢᱟᱱᱮ ᱤᱧᱟᱹᱜ ᱛᱟᱭᱱᱚᱢ ᱥᱮᱫ ᱫᱚ ᱠᱟᱹᱴᱤᱡ ᱟᱯ ᱜᱮᱭᱟ᱾ ᱟᱨ ᱚᱱᱟ ᱟᱯ ᱦᱟᱱᱛᱮ ᱠᱷᱚᱱᱟᱜ ᱴᱷᱮᱞᱟᱣ ᱟᱹᱜᱩ ᱞᱮᱠᱷᱟᱱ ᱚᱱᱟ ᱥᱟᱹᱠᱤᱛ ᱢᱤᱫ ᱜᱷᱟᱹᱲᱤ ᱛᱮ ᱦᱩᱭᱩᱜᱼᱟ, ᱢᱟᱱᱮ ᱯᱟᱭᱤᱯ ᱨᱮᱱᱟᱜ ᱫᱟᱜ ᱫᱚᱭ ᱟᱬᱜᱚ ᱪᱟᱵᱟᱜᱼᱟ᱾ ᱱᱚᱣᱟ ᱠᱚᱨᱮ ᱦᱚᱸ ᱵᱟᱫᱟᱢ ᱠᱚ ᱮᱢ ᱠᱟᱫᱟ, ᱦᱟᱱᱟ ᱫᱚ ᱠᱟᱹᱴᱤᱡ ᱩᱥᱩᱞ ᱩᱥᱩᱞ ᱜᱮᱭᱟ, ᱟᱨ ᱱᱚᱣᱟ ᱫᱷᱟᱨᱮ ᱫᱚ ᱦᱩᱰᱤᱧ ᱜᱮᱛᱟ ᱠᱚᱣᱟ᱾ ᱱᱚᱜᱼᱚᱭ ᱱᱚᱰᱮ ᱫᱚ ᱡᱚᱭᱮᱱ ᱢᱩᱠ ᱢᱮᱱᱟᱜᱼᱟ᱾ ᱱᱚᱜᱼᱚᱭ ᱱᱚᱰᱮ ᱡᱚᱭᱮᱱ ᱢᱩᱠ ᱢᱮᱱᱟᱜᱼᱟ, ᱟᱨ ᱦᱟᱱᱛᱮ ᱠᱷᱚᱱᱟᱜ ᱤᱧ ᱟᱯ ᱰᱟᱣᱩᱱ ᱤᱧ ᱟᱹᱜᱩᱭᱟ᱾ ᱠᱟᱹᱢᱤ ᱠᱷᱚᱱᱟᱜ ᱫᱚ ᱨᱩᱣᱟᱹᱲ ᱦᱮᱡ ᱦᱩᱭᱱᱟᱹᱧ, ᱮᱱᱟᱝ ᱨᱮᱜᱮᱧ ᱨᱩᱣᱟᱹᱲ ᱦᱮᱡ ᱟᱠᱟᱱ ᱛᱟᱵᱚᱱᱟ᱾ ᱟᱨ ᱦᱮᱸ, ᱨᱩᱣᱟᱹᱲ ᱦᱮᱡ ᱠᱟᱛᱮ ᱫᱟᱠᱟ ᱠᱚᱧ ᱡᱚᱢ ᱵᱟᱲᱟ ᱠᱮᱫ ᱛᱮ ᱵᱤᱴᱤ ᱱᱚᱰᱮ ᱠᱟᱹᱢᱤᱭᱮᱫᱟᱭ ᱞᱟᱹᱭᱮᱫᱟᱭ᱾ ᱱᱚᱜᱼᱚᱭ ᱱᱚᱰᱮ ᱵᱤᱴᱤ ᱫᱚᱭ ᱠᱟᱹᱢᱤᱭᱮᱫ ᱛᱟᱵᱚᱱᱟ, ᱟᱨ ᱵᱟᱵᱟ ᱪᱩᱨᱠᱟᱹ ᱫᱚ, ᱮ ᱵᱟᱵᱟ ᱪᱩᱨᱠᱟᱹ, ᱵᱟᱵᱟ ᱪᱩᱨᱠᱟᱹ ᱦᱚᱸ ᱦᱟᱸᱰᱮ ᱠᱟᱹᱢᱤᱭᱮᱫ ᱛᱟᱵᱚᱱᱟᱭ᱾ ᱟᱨ ᱱᱚᱜᱼᱚᱭ ᱱᱚᱰᱮ ᱵᱤᱴᱤ ᱦᱚᱸᱭ ᱠᱟᱹᱢᱤᱭᱮᱫᱟ᱾ ᱪᱮᱫ ᱮᱢ ᱠᱟᱹᱢᱤᱭᱮᱫᱟ? ᱦᱮᱸ, ᱪᱮᱫ ᱮᱢ ᱠᱟᱹᱢᱤᱭᱮᱫᱟ? ᱪᱮᱫ ᱠᱟᱹᱢᱤ? ᱵᱟᱹᱞᱤ ᱠᱟᱹᱢᱤ? ᱵᱟᱹᱞᱤ ᱠᱟᱹᱢᱤᱭᱮᱫᱟ᱾ ᱫᱮᱠᱷᱤ ᱪᱮᱫᱠᱟ ᱵᱟᱹᱞᱤᱢ ᱠᱟᱹᱢᱤᱭᱮᱫᱟ᱾ ᱤᱧ ᱫᱚ ᱠᱟᱹᱢᱤᱧ ᱪᱟᱣ ᱞᱮᱱ ᱫᱚ, ᱫᱟᱜ ᱯᱟᱜᱟᱣ ᱠᱟᱹᱢᱤ᱾ ᱦᱮᱸ, ᱟᱡ ᱫᱚ ᱫᱟᱜ ᱯᱟᱜᱟᱣ ᱠᱟᱹᱢᱤ ᱫᱚ ᱵᱟᱭ ᱪᱟᱣ ᱠᱟᱱᱟ, ᱟᱡ ᱫᱚ ᱵᱟᱹᱞᱤᱭ ᱠᱟᱹᱢᱤᱭᱮᱫ ᱛᱟᱵᱚᱱᱟᱭ᱾ ᱟᱨ ᱵᱟᱵᱟ ᱪᱩᱨᱠᱟᱹ, ᱱᱚᱰᱮ ᱫᱚ ᱪᱮᱫ ᱮᱢ ᱠᱟᱹᱢᱤᱭᱮᱫᱟ? ᱛᱚᱞ ᱫᱟᱢ? ᱪᱮᱫ ᱮᱢ ᱛᱚᱞ ᱫᱟ? ᱦᱮᱸ, ᱪᱮᱫ ᱮᱢ ᱛᱚᱞ ᱫᱟ? ᱦᱮᱸ, ᱛᱚᱞ᱾ ᱪᱮᱫ ᱪᱚ ᱛᱚᱞ ᱞᱟᱹᱜᱤᱫ ᱟᱭᱟᱜ ᱢᱚᱱᱮᱛᱮ ᱪᱤᱱᱛᱟᱹ ᱫᱷᱟᱨᱟ ᱠᱟᱣᱱᱟᱭ᱾ ᱦᱮᱸ, ᱱᱩᱭᱟᱜ ᱛᱚᱞ ᱜᱮᱵᱚᱱ ᱧᱮᱞ ᱞᱮᱛᱟᱭ ᱜᱮ᱾ ᱪᱮᱫ ᱠᱚᱢ ᱛᱚᱞᱟ, ᱪᱮᱫ ᱞᱮᱠᱟ ᱠᱟᱛᱮ ᱮᱢ ᱛᱚᱞᱟ, ᱠᱟᱹᱴᱤᱡ ᱥᱮᱬᱟ ᱟᱞᱮ ᱢᱮ᱾ ᱦᱮᱸ, ᱫᱮᱡ ᱞᱟᱹᱜᱤᱫ ᱮᱢ ᱛᱚᱞ ᱞᱟᱹᱜᱤᱫ? ᱠᱟᱴᱟ ᱠᱚᱭ ᱛᱩᱞ ᱟᱹᱪᱩᱨᱮᱫ ᱛᱟᱭᱟᱭ᱾ ᱪᱮᱫ ᱠᱟᱢ ᱛᱚᱞᱟ ᱢᱟᱥᱮ ᱞᱮ ᱧᱮᱞ ᱛᱟᱢᱟ? ᱥᱩᱫᱷᱩ ᱵᱟᱵᱮᱨ ᱟᱛᱮᱫ ᱜᱮᱢ ᱛᱚᱞᱟ? ᱦᱮᱸ, ᱥᱩᱫᱷᱩ ᱵᱟᱵᱮᱨ ᱟᱛᱮᱫ ᱜᱮ ᱛᱚᱞᱟᱭ᱾ ᱢᱟ ᱛᱚᱞ ᱢᱮ᱾ ᱪᱮᱫ ᱠᱟᱢ ᱛᱚᱞ ᱫᱟ, ᱟᱢᱟᱜ ᱛᱚᱞ ᱜᱮᱞᱮ ᱧᱮᱞ ᱞᱮᱛᱟᱢ ᱜᱮ᱾ ᱱᱚᱛᱮ ᱵᱟᱭ ᱵᱟᱭ ᱦᱚᱴᱚ ᱠᱟᱜ ᱢᱮ ᱠᱟᱹᱴᱤᱡ᱾ ᱱᱚᱛᱮᱭᱟ, ᱱᱚᱛᱮᱭᱟ, ᱫᱚᱢᱮ ᱵᱮᱥ᱾ ᱦᱮᱸ, ᱵᱟᱭ ᱵᱟᱭ ᱱᱚᱝᱠᱟᱭ ᱢᱮ᱾ ᱢᱟ, ᱢᱟ, ᱵᱟᱭ ᱵᱟᱭ ᱢᱮ, ᱢᱟ, ᱢᱟ, ᱵᱟᱭ ᱵᱟᱭ ᱢᱮ᱾ ᱦᱮᱸ, ᱵᱟᱭ ᱵᱟᱭ ᱟᱠᱟᱫᱟ᱾ ᱟᱨ ᱱᱩᱭ ᱦᱚᱸ ᱵᱟᱭ ᱵᱟᱭ ᱫᱟᱭ᱾ ᱫᱚ, ᱛᱩᱯᱩ ᱢᱮᱭᱟ ᱠᱚ ᱫᱚ᱾ ᱫᱚ᱾ ᱫᱮᱞᱟ ᱛᱩᱯᱩ ᱢᱮ, ᱫᱟᱜ ᱵᱟᱹᱱᱩᱜ᱾ ᱛᱤᱠᱤᱱ ᱫᱟᱠᱟ ᱡᱚᱢ ᱠᱟᱛᱮ ᱮᱱᱟᱱ ᱫᱚᱧ ᱡᱟᱹᱯᱤᱫ ᱜᱚᱫ ᱞᱮᱫ ᱛᱟᱦᱮᱸᱫ, ᱡᱟᱹᱯᱤᱫ ᱯᱚᱨᱮᱧ ᱮᱵᱷᱮᱱ ᱯᱚᱨᱮ ᱫᱚ ᱵᱟᱝ ᱴᱷᱤᱠ ᱜᱤᱧ ᱵᱩᱡᱷᱟᱹᱣ ᱮᱫᱟ᱾ ᱟᱨ ᱥᱤᱛᱩᱝ ᱫᱚ ᱵᱟᱭ ᱥᱤᱛᱩᱝ ᱠᱟᱫᱟᱭ᱾ ᱱᱚᱣᱟ ᱫᱚ ᱪᱮᱫ ᱠᱟᱢ ᱞᱟᱹᱭᱟ, ᱥᱤᱛᱩᱝ ᱫᱚ ᱵᱟᱝ ᱠᱟᱱᱟ, ᱱᱚᱣᱟ ᱫᱚ ᱠᱩᱣᱟᱹᱥᱟ ᱠᱩᱣᱟᱹᱥᱟ ᱟᱨ ᱥᱤᱛᱩᱝ ᱨᱮᱱᱟᱜ ᱟᱦᱞᱟ ᱵᱟᱹᱱᱩᱜᱼᱟ᱾ ᱟᱨ ᱫᱚᱥᱟᱨ ᱦᱩᱭᱩᱜ ᱠᱟᱱᱟ, ᱢᱤᱫᱴᱟᱝ ᱜᱚᱨᱚᱢ ᱜᱚᱨᱚᱢ ᱵᱷᱟᱵᱽ ᱢᱮᱱᱟᱜᱼᱟ᱾ ᱪᱮᱫ ᱞᱮᱠᱟ ᱪᱚ ᱵᱩᱡᱷᱟᱹᱜ ᱠᱟᱱᱟ, ᱠᱷᱩᱵ ᱵᱷᱟᱜᱮ ᱧᱚᱜ ᱫᱚ ᱵᱟᱝ ᱵᱩᱡᱷᱟᱹᱜ ᱠᱟᱱᱟ᱾ ᱟᱨ ᱱᱚᱣᱟ ᱛᱟᱞᱟ ᱨᱮᱦᱚᱸ ᱮᱱᱟᱝ ᱠᱟᱹᱢᱤ ᱠᱷᱚᱱ ᱦᱮᱡ ᱠᱟᱛᱮ ᱫᱟᱠᱟ ᱠᱚ ᱡᱚᱢ ᱵᱟᱲᱟ ᱠᱟᱛᱮ ᱠᱟᱹᱴᱤᱡ ᱤᱧ ᱡᱟᱹᱯᱤᱫ ᱠᱮᱫᱟ᱾ ᱡᱟᱹᱯᱤᱫ ᱠᱟᱛᱮ ᱱᱚᱜᱼᱚ ᱱᱚᱝᱠᱟᱧ ᱦᱮᱡ ᱧᱟᱢ ᱠᱟᱫᱟ᱾ ᱥᱤᱛᱩᱝ, ᱚᱱᱟ ᱫᱚ ᱥᱤᱛᱩᱝ ᱫᱚ ᱮᱠᱪᱩᱭᱮᱞᱤ ᱥᱤᱛᱩᱝ ᱫᱚ ᱥᱤᱛᱩᱝ ᱜᱮ ᱠᱟᱱᱟ᱾ ᱪᱮᱫ ᱞᱟᱹᱜᱤᱫ ᱞᱮ ᱪᱟᱜ ᱠᱟᱱᱟ ᱵᱩᱡᱽ ᱫᱟᱲᱮᱭᱟᱜ ᱠᱟᱱᱟ ᱯᱮ? ᱛᱤ ᱡᱚᱡᱚᱢ ᱛᱤ ᱨᱮ ᱛᱤᱧ ᱫᱟᱛᱨᱚᱢ ᱟᱨ ᱵᱚᱥᱛᱟ, ᱟᱨ ᱯᱩᱨᱟᱹ ᱢᱟᱴᱷ ᱥᱮᱫ ᱜᱮᱞᱮ ᱩᱰᱩᱠ ᱪᱟᱞᱟᱜ ᱠᱟᱱᱟ ᱱᱤᱛᱚᱜ ᱫᱚ᱾ ᱟᱨ ᱱᱩᱠᱤᱱ ᱵᱤᱴᱤ ᱛᱟᱹᱠᱤᱱ ᱢᱮᱱᱟᱜ ᱠᱤᱱᱟ, ᱟᱨ ᱵᱟᱨᱭᱟ ᱜᱟᱱ ᱢᱮᱨᱚᱢᱟᱜ ᱡᱚᱢᱟᱜ ᱞᱮ ᱟᱹᱜᱩᱭ ᱞᱟᱹᱜᱤᱫ᱾ ᱡᱚᱢᱟᱜ ᱞᱤᱭᱟᱹ, ᱢᱮᱨᱚᱢ ᱡᱚᱢᱟᱜ ᱞᱤᱭᱟᱹ ᱠᱟᱹᱴᱤᱡ ᱠᱚ ᱪᱤᱱᱛᱟᱹ ᱞᱮ ᱯᱟᱲᱟᱜ ᱠᱟᱱᱟ᱾ ᱵᱟᱠᱚ ᱵᱤᱡ ᱠᱟᱱᱟ, ᱥᱟᱨᱟᱫᱤᱱ ᱦᱮᱸ ᱦᱮᱸ ᱚᱱᱠᱟ ᱠᱚ ᱜᱳᱞ ᱫᱟ᱾ ᱪᱮᱠᱟ ᱠᱚ ᱜᱳᱞ ᱫᱟ ᱢᱟᱱᱮ? ᱦᱮᱸ ᱦᱮᱸ ᱚᱱᱠᱟ ᱠᱚ ᱜᱳᱞ ᱫᱟ᱾ ᱟᱵᱚ ᱫᱚ ᱚᱱᱠᱟ ᱛᱮᱵᱚᱱ ᱪᱟᱞᱟᱜᱼᱟ, ᱱᱚᱜᱼᱚ ᱱᱚᱝᱠᱟ ᱛᱮᱞᱮ ᱪᱟᱞᱟᱜᱼᱟ᱾ ᱟᱨ ᱦᱟᱱᱛᱮ ᱫᱚ ᱦᱟᱱᱮ ᱵᱟᱹᱫᱽ ᱫᱚ ᱯᱩᱨᱟᱹ ᱞᱮ ᱥᱮᱴᱮᱨ ᱟᱠᱟᱫᱟ᱾ ᱱᱚᱜᱼᱚ ᱱᱚᱝᱠᱟ ᱦᱩᱲᱩ ᱠᱚ ᱨᱚᱦᱚᱭ ᱟᱠᱟᱫᱟ ᱠᱚ, ᱱᱚᱜᱼᱚ ᱱᱚᱝᱠᱟ ᱦᱩᱲᱩ ᱠᱚ ᱨᱚᱦᱚᱭ ᱟᱠᱟᱫᱟ ᱠᱚ, ᱫᱟᱜ ᱠᱟᱹᱴᱤᱡ ᱠᱚ ᱯᱟᱣ ᱠᱟᱣᱫᱟ, ᱠᱚ ᱵᱤᱥ ᱠᱟᱣᱫᱟ᱾ ᱟᱨ ᱜᱷᱟᱥ ᱫᱚᱞᱮ ᱧᱟᱢ ᱟᱠᱟᱫᱟᱞᱮ ᱦᱚᱸᱜᱼᱚ ᱱᱚᱣᱟᱴᱟᱜ ᱨᱮ, ᱦᱚᱸᱜᱼᱚ ᱱᱚᱣᱟᱴᱟᱜ ᱨᱮᱞᱮ ᱧᱟᱢ ᱟᱠᱟᱫᱟ, ᱦᱚᱸᱜᱼᱚ ᱱᱚᱣᱟ ᱟᱲᱮ ᱨᱮ᱾ ᱵᱤᱥ ᱠᱟᱭ ᱫᱟᱠᱚ᱾ ᱦᱮᱸ? ᱱᱚᱰᱮ ᱦᱚᱸ᱾ ᱱᱚᱣᱟ ᱫᱷᱟᱨᱮ ᱦᱤᱡᱩᱜ ᱢᱮ, ᱱᱟ᱾ ᱦᱮᱸ? ᱦᱮᱸ᱾ ᱱᱚᱣᱟ ᱫᱷᱟᱨᱮ ᱦᱤᱡᱩᱜ ᱢᱮ, ᱢᱟᱱᱟ, ᱱᱚᱣᱟ ᱫᱷᱟᱨᱮ᱾ ᱱᱚᱣᱟ ᱫᱷᱟᱨᱮ ᱦᱤᱡᱩᱜ ᱢᱮ, ᱱᱚᱣᱟ ᱫᱷᱟᱨᱮ, ᱱᱚᱣᱟ ᱫᱷᱟᱨᱮ᱾ ᱱᱚᱣᱟ ᱫᱷᱟᱨᱮ᱾ ᱢᱟ ᱠᱟᱹᱴᱤᱡ ᱨᱚᱲ ᱢᱮ ᱱᱚᱰᱮ᱾ ᱢᱟ ᱱᱚᱰᱮ ᱠᱷᱚᱱ ᱠᱟᱹᱴᱤᱡ ᱨᱚᱲ ᱞᱮᱢ᱾ ᱚᱠᱟᱛᱮ ᱵᱚᱱ ᱦᱮᱡ ᱟᱠᱟᱱᱟ, ᱱᱚᱣᱟ ᱠᱟᱹᱴᱤᱡ ᱞᱟᱹᱭ ᱟᱠᱚ ᱢᱮᱥᱮ ᱯᱮᱲᱟ᱾ ᱠᱩᱲᱤ ᱜᱤᱫᱽᱨᱟᱹ ᱡᱟᱢᱟᱭ ᱦᱚᱨᱚᱜ ᱠᱟᱱᱛᱮ ᱫᱮ᱾ ᱦᱮᱸ? ᱵᱟᱝ ᱫᱮᱡ᱾ ᱦᱟᱱᱛᱮ ᱪᱟᱜ᱾ ᱮ, ᱟᱞᱚᱵᱤᱱ ᱫᱮᱡᱚᱜᱼᱟ᱾ ᱮᱠᱫᱚᱢ ᱦᱟᱱᱛᱮ ᱪᱟᱜ ᱫᱟᱫᱟ, ᱦᱟᱱᱛᱮ ᱪᱟᱜ, ᱦᱟᱱᱛᱮ, ᱦᱟᱱᱛᱮ, ᱦᱟᱱᱛᱮ᱾ ᱱᱚᱛᱮ ᱠᱚᱭᱚᱜ ᱢᱮ, ᱱᱚᱛᱮ᱾ ᱱᱚᱛᱮᱭᱟ᱾ ᱫᱟᱹᱲ ᱫᱟᱭ ᱪᱮᱫᱠᱟ ᱧᱮᱞᱚᱜ ᱢᱮ, ᱟᱹᱭ ᱢᱤᱫᱴᱟᱝ᱾ ᱛᱚ ᱯᱩᱨᱟᱹ 5ᱴᱟ ᱞᱮᱠᱟ ᱥᱟᱰᱮ ᱠᱟᱱᱟ ᱟᱨ ᱱᱩᱭ ᱫᱚ ᱱᱚᱛᱮ ᱠᱷᱚᱱᱟᱜ ᱫᱟᱜ ᱮ ᱟᱹᱜᱩᱭᱮᱫ ᱛᱟᱵᱚᱱᱟ᱾ ᱟᱨ ᱩᱛᱩ ᱫᱚ ᱪᱮᱫ ᱵᱚᱱ ᱩᱛᱩᱭᱟ, ᱢᱮᱱᱟᱜᱼᱟ ᱥᱮ ᱵᱟᱝ? ᱟᱱᱟᱡᱽ ᱛᱚ ᱵᱟᱹᱱᱩᱜᱼᱟ, ᱟᱨ ᱟᱱᱟᱡᱽ ᱠᱚ ᱟᱹᱜᱩ ᱦᱩᱭᱩᱜᱼᱟ ᱦᱟᱸᱜ ᱠᱷᱟᱡ᱾ ᱟᱨ ᱵᱤᱴᱤ ᱛᱟᱠᱚ ᱫᱚ ᱩᱱᱠᱩ ᱦᱟᱸᱰᱮ ᱠᱚ ᱠᱷᱮᱞ ᱠᱟᱱᱟ ᱠᱚ᱾ ᱩᱱᱠᱩ ᱜᱷᱟᱥ ᱤᱨ ᱟᱹᱜᱩ ᱦᱩᱭ ᱠᱟᱱᱟ᱾ ᱟᱨ ᱪᱮᱫᱠᱟ ᱠᱚ ᱮᱢ ᱠᱟᱫ ᱠᱚᱣᱟ ᱢᱟ ᱢᱮᱨᱚᱢ ᱫᱚ, ᱡᱷᱚᱛᱚ ᱦᱟᱱᱛᱮ ᱱᱟᱛᱮ᱾ ᱟᱨ ᱦᱩᱸᱜᱼᱩᱭ ᱱᱚᱰᱮ ᱪᱮᱫᱠᱟᱭ ᱫᱚᱱ ᱟᱹᱪᱩᱨ ᱫᱟᱭ᱾ ᱵᱟᱭ ᱢᱮ, ᱵᱟᱭ ᱨᱩᱣᱟᱹᱲ ᱢᱮ, ᱠᱤᱪᱷᱩ ᱜᱷᱟᱥ ᱵᱟᱭ ᱨᱩᱣᱟᱹᱲ ᱢᱮ, ᱵᱟᱭ ᱨᱩᱣᱟᱹᱲ ᱢᱮ, ᱵᱟᱭ ᱨᱩᱣᱟᱹᱲ, ᱟᱵᱟᱨ ᱢᱟᱥᱮᱧ ᱫᱟᱞᱮᱭᱟ ᱥᱮ ᱪᱤᱠᱟᱹᱭᱟ ᱱᱩᱭ ᱜᱤᱫᱽᱨᱟᱹ ᱫᱚ? ᱜᱟᱯᱟ ᱠᱚ ᱡᱚᱢᱟ ᱥᱮ? ᱚᱛᱮ ᱪᱮᱫ ᱦᱤᱡᱩᱜ ᱠᱟᱱᱟ? ᱵᱟᱭ ᱠᱟᱜ ᱢᱮ, ᱜᱟᱯᱟ ᱠᱚ ᱡᱚᱢᱟ ᱠᱚ, ᱜᱟᱯᱟ᱾ ᱱᱤᱛᱚᱜ ᱫᱚ ᱵᱟᱝ, ᱵᱟᱭ ᱨᱩᱣᱟᱹᱲ ᱠᱟᱜ ᱢᱮ ᱟᱨ ᱦᱟᱱᱛᱮ ᱨᱮ ᱢᱚᱪᱟ ᱛᱚᱞ ᱠᱟᱛᱮ ᱫᱚᱦᱚ ᱠᱟᱜ ᱢᱮ᱾ ᱪᱮᱫᱠᱟ ᱠᱚ ᱵᱚᱫᱢᱟᱥ ᱫᱟᱠᱚ ᱛᱟᱨᱟᱥᱤᱧ᱾ ᱟᱨ ᱦᱚᱸᱜᱼᱚᱭ ᱱᱚᱰᱮ ᱢᱤᱫᱴᱟᱝ ᱩᱠᱩ ᱠᱟᱱᱟᱭ, ᱦᱚᱸᱜᱼᱚᱭ ᱱᱚᱰᱮ ᱩᱠᱩ ᱠᱟᱱᱟᱭ᱾ ᱦᱤᱡᱩᱜ ᱢᱮ ᱱᱟᱛᱮ᱾ ᱚᱠᱟᱭᱱᱟ? ᱦᱚᱸᱜᱼᱚᱭ ᱱᱟᱛᱮ ᱨᱮ, ᱚᱠᱟᱭᱱᱟᱭ, ᱚᱠᱟᱭᱱᱟᱭ? ᱦᱚᱸᱜᱼᱚᱭ ᱠᱚᱪᱟᱨᱮ ᱩᱠᱩ ᱟᱠᱟᱱ ᱛᱟᱵᱚᱱᱟᱭ᱾ ᱦᱚᱸᱜᱼᱚᱭ ᱱᱟᱹᱠᱤᱱ, ᱱᱟᱹᱠᱤᱱ, ᱱᱟᱹᱠᱤᱱ ᱵᱚᱫᱢᱟᱥ ᱨᱮᱱ ᱨᱟᱡᱟ ᱱᱟᱹᱠᱤᱱ᱾ ᱚᱛᱮ ᱪᱮᱫ ᱦᱤᱡᱩᱜ ᱠᱟᱱᱟ ᱦᱟᱱᱛᱮ ᱠᱷᱚᱱᱟᱜ ᱵᱤᱱ ᱟᱸᱡᱚᱢ ᱠᱷᱟᱱ, ᱧᱮᱞ ᱠᱷᱟᱱ ᱵᱤᱱ ᱪᱮᱫ ᱦᱤᱡᱩᱜ ᱠᱟᱱᱟ? ᱚᱛᱮ ᱟᱵᱟᱨ ᱴᱷᱮᱞᱟ ᱴᱷᱮᱞᱟ ᱫᱚ ᱵᱟᱝ, ᱵᱷᱤᱸᱫᱟᱹᱲᱚᱜᱼᱟ ᱵᱤᱱ᱾